ᱞᱟᱸᱜᱟ ᱪᱟᱵᱟᱭᱮᱱᱟᱹᱧ ᱵᱷᱟᱹᱭ᱾ ᱥᱮ ᱥᱮᱴᱮᱨᱱᱟ ᱥᱮ ᱪᱮᱫ? ᱱᱚᱰᱮ ᱫᱚ ᱠᱟᱹᱡ ᱥᱮᱬᱟ ᱧᱚᱜ ᱜᱮᱭᱟ, ᱦᱟᱱᱟ, ᱢᱚᱛᱞᱚᱵ ᱦᱟᱱᱟᱴᱟᱜ ᱠᱷᱚᱱ ᱫᱚ᱾ ᱟᱹᱰᱤ ᱦᱚᱲ ᱯᱮ ᱞᱟᱹᱭᱟ ᱠᱤ ᱟᱢ ᱛᱤᱱᱟᱹᱜ ᱢᱮᱦᱱᱚᱛᱟ? ᱤᱧ ᱡᱟᱦᱟᱸ ᱛᱤᱥ ᱫᱚ ᱱᱩᱱᱟᱹᱜ ᱤᱧ ᱢᱮᱦᱱᱚᱛᱟ ᱥᱮ, ᱱᱤᱛᱚᱜ ᱴᱟᱭᱤᱢ ᱤᱧ ᱫᱮᱠᱷᱟᱣ ᱯᱮᱭᱟ᱾ ᱢᱩᱪᱟᱹᱫ ᱫᱷᱟᱹᱨᱤᱡ ᱚᱱᱟ ᱪᱟᱨᱪ ᱜᱮ ᱵᱟᱹᱧ ᱧᱟᱢ ᱞᱮᱜᱼᱟ᱾ ᱱᱚᱰᱮ ᱢᱤᱫᱴᱟᱝ ᱚᱲᱟᱜ ᱤᱧ ᱧᱮᱞᱮᱫ, ᱯᱟᱞᱮᱧ ᱢᱚᱱᱮ ᱛᱟᱦᱮᱱᱟ ᱯᱟᱞᱮ ᱱᱚᱰᱮ ᱪᱟᱨᱪ ᱠᱟᱱᱟ, ᱞᱮᱠᱤᱱ ᱵᱟᱝ ᱠᱟᱱᱟ᱾ ᱵᱟᱭ ᱪᱟᱞᱟᱣ ᱦᱩᱭᱩᱜᱼᱟ᱾ ᱚᱱᱟ ᱠᱟᱱᱟ ᱮᱱᱰᱤᱝ ᱯᱚᱭᱮᱱᱴ᱾ ᱦᱟᱱᱛᱮ ᱫᱚ ᱯᱟᱞᱮ ᱪᱚ ᱦᱚᱨ ᱢᱮᱱᱟᱜ ᱚᱠᱟ ᱥᱮᱱ ᱛᱚ ᱵᱟᱹᱧ ᱞᱟᱹᱭ ᱠᱮᱭᱟ, ᱞᱮᱠᱤᱱ ᱤᱧ ᱫᱚ ᱨᱩᱣᱟᱹᱲᱟ᱾ ᱵᱟᱯ ᱨᱮ, ᱯᱷᱳᱴᱳ ᱠᱚᱨᱮ ᱱᱚᱣᱟᱧ ᱧᱮᱞ ᱵᱟᱲᱟ ᱟᱠᱟᱫ, ᱞᱮᱠᱤᱱ ᱪᱮᱫ ᱠᱟᱱᱟ ᱤᱧ ᱦᱚᱸ ᱵᱟᱹᱧ ᱵᱟᱲᱟᱭᱟ᱾ ᱵᱟᱯ ᱨᱮ, ᱥᱮᱬᱟ ᱜᱮᱭᱟ᱾ ᱤᱧ ᱱᱤᱛᱚᱜ ᱨᱩᱣᱟᱹᱲ ᱠᱟᱱᱟ, ᱪᱤᱠᱟᱹᱛᱮ ᱱᱚᱰᱮ ᱡᱟᱹᱥᱛᱤ ᱫᱷᱟᱨᱟ ᱚᱴᱳ ᱵᱟᱹᱧ ᱧᱟᱢ ᱮᱫᱟ, ᱢᱚᱛᱞᱚᱵ ᱠᱤ ᱦᱟᱱᱛᱮ ᱪᱟᱞᱟᱜ ᱞᱟᱹᱜᱤᱫ᱾ ᱢᱤᱫ ᱫᱷᱟᱣ ᱤᱧ ᱢᱮᱛᱟ ᱵᱟᱲᱟ ᱟᱠᱟᱫ ᱠᱚᱣᱟ ᱢᱤᱫ ᱴᱷᱮᱱ, ᱞᱟᱹᱭ ᱠᱚ ᱵᱟᱞᱮ ᱪᱟᱞᱟᱜᱼᱟ᱾ ᱛᱚ ᱵᱮᱥᱤ ᱫᱚ ᱵᱟᱭ ᱡᱷᱟᱹᱞᱟ, 1.1 ᱠᱤᱞᱳᱢᱤᱴᱟᱨ ᱮ ᱫᱮᱠᱷᱟᱣ ᱮᱫᱟ᱾ ᱮᱱᱟ ᱫᱚ ᱵᱷᱩᱞ ᱛᱮ ᱡᱟᱹᱥᱛᱤᱧ ᱞᱟᱹᱭ ᱞᱮᱫ ᱛᱟᱦᱮᱱᱟ᱾ ᱛᱚ ᱛᱟᱲᱟᱢ ᱟᱠᱟᱫᱟᱹᱧ, 14-15 ᱢᱤᱱᱤᱴ ᱞᱟᱜᱟᱜᱼᱟ, ᱥᱮᱴᱮᱨᱚᱜ ᱟᱹᱧ ᱦᱟᱸᱜ, ᱵᱟᱥ ᱤᱱᱟᱹᱜᱮ᱾ ᱤᱱᱟᱹ ᱯᱚᱨᱮ ᱱᱚᱛᱮᱱᱟᱜ ᱯᱷᱮᱨᱤ, ᱢᱚᱛᱞᱚᱵ ᱠᱤ ᱢᱮᱴᱨᱳ ᱛᱤᱨᱮ ᱦᱟᱱᱛᱮ ᱪᱟᱞᱟᱜ ᱠᱟᱱᱟ ᱦᱟᱸᱜ, ᱚᱱᱮ ᱚᱱᱟᱜᱮ ᱢᱮᱱ, ᱢᱚᱛᱞᱚᱵ ᱠᱤ ᱴᱟᱭᱤᱢ ᱵᱟᱹᱧ ᱴᱷᱤᱠᱟᱹᱭᱮᱫᱟ ᱠᱤ ᱛᱤᱨᱮ ᱢᱮᱱᱟᱜᱼᱟ ᱢᱮᱱᱛᱮ ᱱᱟᱦᱟᱜ᱾ ᱱᱚᱰᱮ ᱡᱟᱭᱜᱟ ᱫᱚ ᱟᱹᱰᱤ ᱢᱚᱥᱛ ᱢᱚᱥᱛ ᱜᱮᱭᱟ, ᱞᱮᱠᱤᱱ ᱯᱷᱳᱴᱳ ᱠᱷᱤᱪᱟᱹᱣ ᱛᱟᱢᱟᱭ ᱚᱠᱚᱭ, ᱢᱮᱱ ᱠᱟᱛᱷᱟ ᱚᱱᱟ ᱠᱟᱱᱟ᱾ ᱦᱮᱸ ᱯᱮ ᱧᱮᱞᱟ, ᱱᱚᱣᱟ ᱡᱮᱢᱚᱱ ᱚᱲᱟᱜ, ᱱᱚᱣᱟ ᱟᱹᱰᱤ ᱪᱮᱦᱨᱟ ᱧᱮᱞᱚᱜ ᱠᱟᱱᱟ, ᱞᱮᱠᱤᱱ ᱚᱠᱚᱭ ᱛᱩᱞᱟᱹᱣ ᱛᱟᱢᱟ ᱯᱷᱳᱴᱳ? ᱟᱨ ᱱᱚᱛᱮ ᱧᱮᱞ ᱯᱮ, ᱱᱚᱰᱮᱱᱟᱜ ᱫᱟᱨᱮ ᱪᱮᱫ ᱞᱮᱠᱟ ᱧᱮᱞᱚᱜ ᱠᱟᱱᱟ, ᱥᱟᱠᱟᱢ ᱛᱮ ᱢᱟᱱᱮ ᱟᱹᱰᱤ ᱠᱷᱟᱛᱟᱨᱱᱟᱠ ᱜᱮ᱾ ᱤᱧ ᱱᱚᱰᱮ ᱱᱚᱝᱠᱟ ᱛᱮ ᱱᱚᱝᱠᱟᱭᱮᱫ ᱟᱹᱧ ᱦᱟᱸᱜ ᱠᱤ ᱫᱟᱜ ᱤᱧ ᱧᱩᱭᱟ ᱢᱮᱱᱛᱮ, ᱟᱨ ᱚᱸᱰᱮ ᱜᱤᱧ ᱧᱮᱞ ᱧᱟᱢ ᱠᱮᱫ ᱱᱚᱰᱮ᱾ ᱧᱮᱞ ᱟᱯᱮ ᱥᱮ ᱪᱮᱫ ᱞᱮᱠᱟ ᱧᱮᱞᱚᱜ ᱠᱟᱱᱟ᱾ ᱱᱚᱣᱟᱴᱟᱜ ᱫᱟᱨᱮ ᱦᱚᱸ ᱧᱮᱞ ᱯᱮ᱾ ᱟᱨ ᱱᱚᱰᱮ ᱥᱩᱨ ᱨᱮ ᱢᱤᱫᱴᱟᱝ ᱯᱟᱨᱠ ᱢᱮᱱᱟᱜᱼᱟ, ᱱᱚᱣᱟ ᱫᱚ ᱵᱷᱟᱥᱠᱳ ᱰᱟ ᱜᱟᱢᱟ ᱯᱟᱨᱠ ᱠᱚ ᱞᱟᱹᱭᱟ᱾ ᱟᱨ ᱱᱚᱰᱮᱱᱟᱜ ᱚᱲᱟᱜ ᱧᱮᱞ ᱯᱮ᱾ ᱞᱮᱠᱤᱱ ᱯᱷᱳᱴᱳ ᱠᱚ ᱠᱷᱤᱪᱟᱹᱣ ᱛᱟᱢᱟ᱾ ᱚᱱᱟ ᱠᱷᱟᱹᱛᱤᱨ ᱡᱟᱦᱟᱸᱭ ᱫᱟᱬᱟᱱ ᱪᱟᱞᱟᱜ ᱠᱷᱟᱱ ᱫᱚ, ᱢᱚᱛᱞᱚᱵ, ᱵᱟᱨ ᱦᱚᱲ ᱫᱚ ᱛᱟᱦᱮᱱ ᱢᱮ ᱠᱚᱢᱯᱟᱞᱥᱟᱨᱤ, ᱛᱚᱵᱮ ᱵᱷᱟᱹᱜᱤ ᱦᱚᱸ ᱵᱩᱡᱷᱟᱹᱜᱼᱟ, ᱨᱚᱲ ᱦᱚᱸᱢ ᱨᱚᱲ ᱵᱟᱲᱟᱭᱟ ᱟᱨ ᱱᱚᱝᱠᱟ ᱵᱷᱤᱰᱤᱭᱳ ᱯᱷᱳᱴᱳ ᱠᱚᱦᱚᱸ ᱵᱷᱟᱹᱜᱤ ᱛᱩᱞᱟᱹᱣ ᱜᱟᱱᱚᱜᱼᱟ᱾ ᱤᱧ ᱱᱚᱰᱮ ᱵᱟᱹᱧ ᱵᱟᱲᱟᱭ ᱛᱟᱦᱮᱱᱟ ᱠᱤ ᱱᱚᱣᱟ ᱦᱚᱸ ᱧᱟᱢᱚᱜᱼᱟ᱾ ᱧᱮᱞ ᱯᱮ, ᱠᱷᱟᱹᱞᱤ ᱨᱮᱱᱴ ᱥᱴᱟᱨᱴᱤᱝ ᱮᱴ 2 ᱴᱟᱠᱟ ᱯᱟᱨ ᱟᱣᱟᱨ, ᱴᱷᱤᱠᱟᱹᱭ ᱫᱟᱯᱮ ᱥᱮ? ᱢᱚᱛᱞᱚᱵ, ᱟᱹᱰᱤ ᱢᱚᱥᱛ᱾ ᱱᱚᱜᱼᱚᱭ ᱥᱟᱭᱠᱮᱞ ᱦᱚᱸ ᱱᱚᱰᱮ ᱧᱟᱢᱚᱜᱼᱟ᱾ ᱱᱤᱛᱚᱜ ᱤᱧ ᱧᱮᱞ ᱮᱫᱟ, ᱮᱱᱟᱝ ᱫᱚ ᱵᱟᱹᱧ ᱧᱮᱞ ᱞᱮᱫᱼᱟ᱾ ᱮᱠᱞᱟ ᱮᱠᱞᱟ ᱜᱤᱧ ᱛᱟᱲᱟᱢ ᱟᱠᱟᱫᱼᱟ᱾ ᱱᱟᱡᱟᱨᱟ ᱧᱮᱞ ᱯᱮ ᱱᱚᱛᱮᱱᱟᱜ᱾ 1 ᱠᱤᱞᱳᱢᱤᱴᱟᱨ ᱠᱷᱚᱱ ᱦᱮᱡ ᱞᱮᱱᱠᱷᱟᱱ ᱜᱮ ᱦᱟᱞᱚᱛ ᱠᱷᱟᱨᱟᱯ ᱮᱱ ᱛᱤᱧᱟ᱾ ᱢᱚᱛᱞᱚᱵ ᱱᱚᱛᱮ ᱡᱟᱹᱥᱛᱤ ᱜᱮ ᱥᱤᱛᱩᱝ ᱮᱫᱟᱭ ᱥᱮ, ᱢᱮᱱ ᱠᱟᱛᱷᱟ ᱫᱚ ᱚᱱᱟ ᱠᱟᱱᱟ᱾ ᱟᱨ ᱱᱚᱜᱼᱚᱭ ᱛᱚᱨᱟᱝ ᱱᱚᱝᱠᱟ ᱛᱮᱜᱮ ᱩᱰᱩᱠ ᱦᱩᱭ ᱞᱮᱱ ᱛᱟᱦᱮᱱᱟ᱾ ᱱᱤᱛᱚᱜ ᱛᱤᱨᱮ ᱯᱷᱮᱨᱤ ᱢᱮᱱᱟᱜᱼᱟ, ᱚᱱᱟ ᱜᱮ ᱞᱟᱦᱟ ᱠᱩᱞᱤ ᱠᱚ ᱦᱩᱭᱩᱜᱼᱟ, ᱥᱮ ᱥᱮᱴᱮᱨ ᱮᱱᱟ ᱥᱮ ᱪᱮᱫ? ᱪᱟᱞᱟᱣ ᱮᱱᱟ ᱢᱤᱫᱴᱟᱝ᱾ ᱱᱤᱛᱚᱜ ᱡᱟᱦᱟᱸ ᱦᱮᱡ ᱠᱟᱱᱟ ᱥᱮ, ᱯᱩᱨᱟᱹ ᱮᱠᱫᱚᱢ ᱣᱟᱴᱟᱨ ᱢᱮᱴᱨᱳ ᱞᱮᱠᱟ ᱧᱮᱞᱚᱜ ᱠᱟᱱᱟ, ᱡᱟᱦᱟᱸ ᱵᱷᱤᱰᱤᱭᱳ ᱨᱮᱠᱚ ᱫᱮᱠᱷᱟᱣ ᱠᱟᱜ ᱚᱱᱠᱟᱱᱟᱜ ᱠᱟᱱᱟ᱾ ᱡᱟᱦᱟᱸ ᱠᱚ ᱴᱤᱠᱤᱴ ᱠᱟᱜ, ᱚᱸᱰᱮ ᱫᱚ ᱱᱚᱣᱟᱴᱟᱜ ᱜᱮᱴ ᱵᱷᱤᱛᱤᱨ ᱨᱮᱠᱚ ᱫᱚᱦᱚ ᱟᱠᱟᱫ ᱠᱚᱣᱟ, ᱛᱟᱠᱤ ᱩᱰᱩᱠ ᱠᱚᱫᱚ ᱦᱟᱱᱠᱟ ᱛᱮᱠᱚ ᱩᱰᱩᱠ ᱩᱛᱟᱹᱨᱚᱜ ᱢᱟ᱾ ᱱᱚᱰᱮ ᱫᱚ ᱠᱟᱹᱡ ᱥᱮᱬᱟ ᱧᱚᱜ ᱜᱮᱭᱟ, ᱦᱟᱱᱟ, ᱢᱚᱛᱞᱚᱵ ᱦᱟᱱᱟᱴᱟᱜ ᱠᱷᱚᱱ ᱫᱚ᱾ 3 ᱜᱮ ᱡᱚᱛᱚ ᱠᱷᱚᱱ ᱞᱟᱥᱴ ᱯᱮᱥᱮᱧᱡᱟᱨ᱾ ᱱᱚᱣᱟ ᱴᱟᱜ ᱫᱚ ᱞᱟᱛᱟᱨ ᱨᱮᱦᱚᱸ ᱱᱚᱣᱟ ᱠᱚ ᱫᱚᱦᱚ ᱟᱠᱟᱫᱼᱟ, ᱥᱮᱯᱴᱤ ᱵᱟᱠᱷᱨᱟ ᱞᱟᱹᱜᱤᱫ ᱛᱮ᱾ ᱟᱨ ᱥᱮᱴᱮᱨ ᱦᱩᱭᱱᱟ ᱱᱤᱛᱚᱜ ᱜᱮ᱾ ᱞᱟᱦᱟ ᱫᱚ ᱚᱱᱠᱟᱱᱟᱜ ᱨᱮ ᱪᱟᱞᱟᱣ ᱞᱮᱱ ᱛᱟᱦᱮᱱᱟ, ᱢᱚᱡᱟ ᱵᱩᱡᱷᱟᱹᱣ ᱞᱮᱱᱟ, ᱞᱮᱠᱤᱱ ᱱᱚᱣᱟᱴᱟᱜ ᱨᱮᱫᱚ ᱯᱷᱤᱞ ᱮᱢ ᱠᱮᱜᱼᱟ ᱢᱮᱴᱨᱳ ᱨᱮᱭᱟᱜ᱾ ᱢᱟᱨᱮ ᱢᱟᱨᱮ ᱜᱮᱭᱟ ᱚᱱᱟ ᱠᱚᱫᱚ ᱵᱚᱫᱷᱚᱭ᱾ ᱞᱟᱲᱟᱜ ᱠᱟᱱᱟ ᱪᱮᱫ ᱞᱮᱠᱟ? ᱟᱨ ᱱᱚᱣᱟ ᱠᱟᱱᱟ ᱯᱩᱨᱟᱹ ᱢᱮᱴᱨᱳ᱾ ᱟᱹᱰᱤ ᱠᱚᱥᱴᱚ ᱛᱮ ᱢᱤᱫᱴᱟᱝ ᱦᱚᱲᱤᱧ ᱠᱷᱤᱪᱟᱹᱣ ᱦᱚᱪᱚ ᱠᱮᱫᱮᱭᱟ, ᱢᱚᱛᱞᱚᱵ ᱠᱤ ᱱᱚᱰᱮᱱᱟᱜ ᱯᱷᱳᱴᱳ ᱢᱤᱫᱴᱟᱝ ᱩᱰᱩᱠ ᱮᱱᱟ, ᱡᱟᱠᱤ ᱫᱚᱨᱠᱟᱨᱤᱧ ᱠᱟᱱ ᱛᱟᱦᱮᱱ ᱜᱮᱭᱟ ᱯᱷᱳᱴᱳ᱾ ᱱᱤᱛᱚᱜ ᱫᱚ ᱥᱚᱡᱷᱮ ᱚᱲᱟᱜ ᱩᱛᱟᱹᱨ, ᱢᱚᱛᱞᱚᱵ ᱠᱤ ᱥᱴᱮᱥᱚᱱ ᱞᱟᱦᱟ ᱪᱟᱞᱟᱣ ᱦᱩᱭᱩᱜᱼᱟ, ᱢᱮᱴᱨᱳ ᱨᱮ ᱟᱨ ᱢᱤᱫ ᱫᱷᱟᱣ ᱫᱮᱡ ᱦᱩᱭᱩᱜᱼᱟ, ᱚᱱᱟ ᱞᱟᱦᱟᱨᱮ ᱠᱟᱹᱡ ᱫᱟᱠᱟ ᱡᱚᱢ ᱦᱩᱭᱩᱜᱼᱟ᱾ ᱟᱨ ᱵᱟᱹᱧ ᱞᱟᱹᱭᱟᱫ ᱯᱮᱭᱟ ᱥᱮ, ᱢᱚᱦᱟᱨᱟᱡᱟ ᱢᱤᱫᱴᱟᱝ ᱠᱚᱞᱮᱡᱽ ᱥᱴᱮᱥᱚᱱ ᱢᱮᱱᱟᱜᱼᱟ, ᱢᱮᱴᱨᱳ ᱥᱴᱮᱥᱚᱱ, ᱚᱸᱰᱮ ᱟᱬᱜᱚᱱ ᱯᱮ, ᱚᱸᱰᱮ ᱠᱷᱚᱱ ᱫᱚ ᱟᱹᱰᱤ ᱥᱩᱵᱤᱫᱷᱟ ᱱᱚᱛᱮ ᱫᱚ᱾ ᱟᱨ ᱵᱟᱨᱦᱮ ᱪᱟᱞᱟᱜ ᱦᱩᱭᱩᱜ ᱠᱟᱱᱟ᱾ ᱟᱪᱪᱷᱟ, ᱱᱚᱰᱮ ᱦᱚᱸ ᱥᱟᱭᱠᱮᱞ ᱧᱟᱢᱚᱜᱼᱟ᱾ ᱞᱮᱠᱤᱱ ᱵᱷᱟᱜᱮ ᱜᱮᱭᱟ, ᱦᱮᱸ, ᱱᱚᱣᱟ ᱠᱚ ᱡᱩᱫᱤ ᱦᱟᱨᱮᱠ ᱡᱟᱭᱜᱟ ᱨᱮ ᱛᱟᱦᱮᱱᱟ ᱥᱮ, ᱛᱚ ᱛᱟᱜᱲᱟᱢ ᱫᱟᱬᱟ ᱫᱟᱲᱮᱭᱟᱜᱼᱟ᱾ ᱢᱚᱥᱛ, ᱢᱚᱥᱛ᱾ ᱪᱚᱞᱚ ᱛᱚ ᱯᱷᱤᱨ᱾ ᱮᱱᱟᱝ ᱱᱚᱣᱟᱴᱟᱜ ᱨᱳᱰ ᱠᱨᱚᱥ ᱱᱤᱱᱟᱹᱜ ᱜᱷᱟᱹᱲᱤᱡ ᱥᱚᱢᱚᱭ ᱞᱟᱜᱟᱣ ᱠᱟᱫᱤᱧᱟ ᱥᱮ, ᱱᱤᱛᱚᱜ ᱫᱚ ᱵᱷᱟᱜᱮᱭᱮᱱᱟ, ᱜᱟᱹᱰᱤ ᱵᱟᱭ ᱛᱟᱦᱮᱸ ᱠᱟᱱᱟ, ᱯᱟᱨᱚᱢᱮᱱᱟᱹᱧ ᱥᱚᱸᱜᱮ᱾ ᱞᱟᱦᱟ ᱡᱚᱢᱟᱜ ᱤᱧ ᱯᱟᱸᱡᱟ ᱞᱮᱜᱮ, ᱵᱷᱟᱜᱮ ᱧᱚᱜᱟᱜ ᱨᱮᱥᱴᱩᱨᱮᱱᱴ ᱢᱤᱫᱴᱟᱝ, ᱤᱱᱟᱹ ᱯᱚᱨᱮ ᱛᱟᱲᱟᱢ ᱛᱮᱜᱮ ᱪᱟᱞᱟᱜ ᱦᱩᱭᱩᱜᱼᱟ᱾ ᱵᱷᱟᱜᱮ ᱱᱤᱛᱚᱜ ᱡᱟᱦᱟᱸ ᱨᱤᱧ ᱦᱮᱡ ᱟᱠᱟᱱᱟ, ᱱᱚᱣᱟ ᱫᱚ ᱠᱟᱹᱡ ᱫᱚ ᱵᱟᱝ ᱜᱮ, ᱢᱚᱛᱞᱚᱵ ᱵᱷᱟᱜᱮ ᱫᱚ ᱵᱟᱝ ᱜᱮ, ᱟᱹᱰᱤ ᱡᱟᱹᱥᱛᱤ ᱜᱮ ᱵᱷᱟᱜᱮᱭᱟ ᱦᱳᱴᱮᱞ ᱫᱚ᱾ ᱠᱟᱹᱡ ᱢᱮᱦᱮᱝᱜᱟ ᱧᱚᱜ ᱜᱮᱭᱟ ᱯᱟᱞᱮ ᱦᱟᱸᱜ᱾ ᱟᱫᱚ ᱥᱟᱢᱟᱱ ᱠᱚ ᱧᱮᱞᱟ ᱥᱮ, ᱱᱚᱛᱮ ᱨᱮ ᱤᱧᱟᱹᱜ ᱯᱷᱳᱱᱤᱧ ᱪᱟᱨᱡᱽ ᱮᱫᱟ, ᱜᱳᱯᱨᱳ ᱢᱮᱱᱟᱜᱼᱟ, ᱱᱚᱛᱮ ᱨᱮ ᱤᱧᱟᱹᱜ ᱵᱮᱜᱽ ᱢᱮᱱᱟᱜᱼᱟ, ᱱᱚᱛᱮ ᱨᱮ ᱵᱳᱛᱚᱞ ᱢᱮᱱᱟᱜᱼᱟ, ᱟᱨ ᱱᱚᱛᱮ ᱨᱮ ᱤᱧᱤᱧ ᱫᱩᱲᱩᱵ ᱟᱠᱟᱱᱟ᱾ ᱠᱟᱹᱡ ᱢᱮᱦᱮᱝᱜᱟ ᱜᱮᱭᱟ, ᱢᱚᱛᱞᱚᱵ ᱠᱤ ᱮᱴᱟᱜ ᱠᱚᱨᱮ ᱫᱚ 110 ᱛᱮ ᱧᱟᱢᱚᱜ ᱠᱟᱱ ᱛᱟᱦᱮᱱᱟ ᱵᱤᱨᱭᱟᱱᱤ, ᱱᱚᱰᱮ ᱫᱚ 130 ᱴᱟᱠᱟ ᱠᱟᱛᱮ᱾ ᱞᱮᱠᱤᱱ ᱵᱷᱟᱜᱮᱭᱟ, ᱤᱧ ᱵᱷᱟᱜᱮ ᱵᱷᱟᱜᱮ ᱡᱟᱭᱜᱟ ᱨᱮ ᱡᱚᱢ ᱴᱷᱤᱠ ᱵᱩᱡᱷᱟᱹᱜᱼᱟ᱾ ये फुल प्लेट है कि हाफ प्लेट है? फुल। फुल है? ओके। ᱵᱟᱯ ᱨᱮ, ᱱᱚᱣᱟ ᱠᱟᱹᱴᱤᱡ ᱜᱮᱭᱟ, ᱱᱤᱭᱟᱹ ᱟᱹᱰᱤ ᱠᱚᱢ ᱫᱚ, ᱱᱚᱣᱟ ᱛᱮ ᱞᱟᱡ ᱵᱤᱛᱟ, ᱱᱚᱣᱟ 130 ᱴᱟᱠᱟ᱾ ᱱᱚᱰᱮ ᱵᱤᱨᱭᱟᱱᱤ ᱡᱚᱢ ᱦᱩᱭᱱᱟ, ᱟᱨ ᱢᱚᱛᱞᱚᱵ ᱩᱱᱟᱹᱜ ᱫᱚ ᱵᱟᱹᱧ ᱠᱩᱥᱤᱭᱟᱜᱼᱟ ᱫᱟᱢ ᱦᱤᱥᱟᱹᱵ ᱛᱮᱫᱚ, ᱞᱮᱠᱤᱱ ᱡᱟᱦᱟᱸ ᱪᱤᱠᱮᱱ ᱛᱟᱦᱮᱸ ᱠᱟᱱᱟ ᱥᱮ, ᱚᱱᱟ ᱯᱚᱭᱥᱟ ᱣᱟᱥᱩᱞ ᱛᱟᱦᱮᱸ ᱠᱟᱱ ᱛᱟᱦᱮᱱᱟ, ᱢᱚᱥᱛ ᱤᱧ ᱵᱩᱡᱷᱟᱹᱣ ᱠᱮᱜᱼᱟ᱾ ᱤᱱᱟᱹ ᱛᱮᱜᱮ ᱞᱮᱠᱤᱱ ᱤᱧ ᱵᱤ ᱩᱛᱟᱹᱨ ᱮᱱᱟ᱾ ᱤᱧᱟᱹᱜ ᱡᱟᱫᱩ ᱧᱮᱞ ᱯᱮ, ᱵᱚᱱᱫᱚ ᱜᱮᱭᱟ ᱥᱮ? ᱭᱮᱥ, ᱪᱟᱹᱞᱩᱭᱮᱱᱟ᱾ ᱢᱚᱛᱞᱚᱵ ᱱᱚᱰᱮ ᱥᱮ ᱢᱮᱴᱨᱳ ᱨᱮᱭᱟᱜ ᱯᱨᱟᱭᱤᱥ ᱟᱹᱰᱤ ᱜᱮ ᱠᱚᱢᱟ ᱮᱴᱟᱜ ᱠᱷᱚᱱ, ᱡᱟᱦᱟᱸ ᱠᱚᱨᱮ ᱪᱮᱱᱱᱟᱭ ᱨᱤᱧ ᱫᱮᱡ ᱟᱠᱟᱱᱟ᱾ ᱟᱨ ᱠᱳᱞᱠᱟᱛᱟ ᱫᱚ ᱠᱟᱹᱡ ᱥᱚᱥᱛᱟ ᱧᱚᱜ ᱜᱮᱭᱟ, ᱩᱱᱟᱹᱜ ᱫᱚ ᱵᱟᱭ ᱫᱟᱢᱟ᱾ ᱱᱚᱣᱟ ᱠᱟᱱ ᱛᱟᱦᱮᱱᱟ ᱮᱨᱱᱟᱠᱩᱞᱚᱢ ᱥᱟᱣᱩᱛᱷ ᱨᱮᱭᱟᱜ ᱢᱮᱴᱨᱳ ᱥᱴᱮᱥᱚᱱ᱾ ᱟᱨ ᱱᱚᱰᱮ ᱠᱷᱚᱱ ᱫᱚ ᱥᱩᱨ ᱜᱮᱭᱟ, ᱚᱱᱟ ᱛᱮᱜᱮ ᱧᱮᱞ ᱠᱟᱛᱮ ᱜᱤᱧ ᱦᱮᱡ ᱞᱮᱱ ᱛᱟᱦᱮᱱᱟ᱾ ᱟᱨ ᱱᱚᱜᱼᱚᱭ ᱛᱚᱨᱟᱝ ᱨᱮᱞᱣᱮ ᱥᱴᱮᱥᱚᱱ᱾ ᱤᱧᱟᱹᱜ ᱴᱨᱮᱱ ᱱᱚᱰᱮ ᱠᱷᱚᱱ 5 ᱵᱟᱡᱮ ᱢᱮᱱᱟᱜᱼᱟ, ᱛᱚ ᱪᱮᱫ ᱪᱤᱠᱟᱹᱭ ᱦᱩᱭᱩᱜᱼᱟ ᱚᱱᱟᱜᱮ ᱪᱤᱱᱛᱟᱹ ᱵᱟᱲᱟ ᱦᱩᱭᱩᱜ ᱠᱟᱱᱟ᱾ ᱪᱮᱫ ᱨᱮᱥᱴ ᱨᱩᱢ ᱨᱮ ᱫᱩᱲᱩᱵ ᱠᱚ ᱦᱩᱭᱩᱜᱼᱟ ᱟᱨ ᱟᱰᱰᱟ ᱢᱟᱨ ᱦᱩᱭᱩᱜᱼᱟ ᱟᱨ ᱱᱮᱴ ᱠᱚ ᱪᱟᱹᱞᱩ ᱵᱟᱲᱟ ᱦᱩᱭᱩᱜᱼᱟ, ᱤᱱᱟᱹ ᱪᱷᱟᱲᱟ ᱠᱳᱱᱳ ᱠᱟᱹᱢᱤ ᱢᱟ ᱵᱟᱹᱱᱩᱜᱼᱟ᱾ ᱚᱱᱟ ᱠᱟᱱ ᱜᱮᱭᱟ ᱥᱮ ᱵᱟᱝ ᱠᱟᱱᱟ? ᱚᱱᱟ ᱠᱟᱱ ᱜᱮᱭᱟ ᱯᱟᱞᱮᱫ᱾ ᱮᱨᱱᱟᱠᱩᱞᱚᱢ ᱚᱠᱟᱨᱮ ᱚᱞ ᱟᱠᱟᱱᱟ ᱵᱷᱟᱭ? ᱤᱧ ᱢᱚᱱᱮᱭᱮᱫᱟᱹᱧ ᱯᱟᱞᱮ ᱠᱤ ᱥᱮᱬᱟ ᱜᱮ ᱛᱟᱦᱮᱱᱟ, ᱞᱮᱠᱤᱱ ᱵᱮᱥᱤ ᱫᱚ ᱵᱟᱝ ᱥᱮᱬᱟ, ᱦᱩᱰᱤᱧ ᱜᱮᱭᱟ ᱚᱱᱟ ᱥᱴᱮᱥᱚᱱ᱾ ᱢᱟᱱᱮ ᱧᱮᱞ ᱛᱮ ᱡᱷᱟᱹᱞ ᱫᱚ ᱦᱟᱱᱟ ᱫᱷᱟᱹᱨᱤᱡ ᱡᱷᱟᱹᱞᱟ, ᱞᱮᱠᱤᱱ ᱤᱧᱟᱹᱜ 4 ᱱᱚᱢᱵᱚᱨ ᱯᱞᱟᱴᱯᱷᱚᱨᱢ ᱨᱮ ᱢᱮᱱᱟᱜᱼᱟ, ᱡᱚ ᱠᱤ ᱦᱟᱱᱟ ᱫᱷᱟᱨᱮ ᱪᱟᱞᱟᱣ ᱦᱩᱭᱩᱜᱼᱟ᱾ ᱞᱟᱸᱜᱟ ᱪᱟᱵᱟᱭᱮᱱᱟᱹᱧ ᱵᱷᱟᱭ, ᱛᱟᱲᱟᱢ ᱢᱮ ᱯᱞᱟᱥ ᱥᱤᱲᱤ ᱨᱟᱠᱟᱵ ᱢᱮ, ᱥᱤᱲᱤ ᱨᱟᱠᱟᱵ ᱡᱚᱛᱚ ᱠᱷᱚᱱ ᱟᱸᱴ ᱮᱠᱫᱚᱢ᱾ ᱦᱳ ᱦᱳ ᱦᱳ᱾ ᱴᱨᱮᱱ ᱦᱤᱡᱩᱜ ᱞᱟᱹᱜᱤᱫ ᱫᱚ ᱟᱹᱰᱤ ᱜᱟᱱ ᱜᱮ ᱴᱟᱭᱤᱢ ᱢᱮᱱᱟᱜᱼᱟ, ᱤᱧᱟᱹᱜ 5 ᱵᱟᱡᱮ ᱢᱮᱱᱟᱜᱼᱟ ᱟᱨ ᱱᱤᱛᱚᱜ ᱴᱟᱭᱤᱢ 3 ᱜᱮ ᱵᱟᱡᱟᱜ ᱠᱟᱱᱟ, ᱛᱚ ᱟᱹᱰᱤ ᱜᱟᱱ ᱴᱟᱭᱤᱢ ᱢᱮᱱᱟᱜᱼᱟ᱾ ᱱᱩᱱᱟᱹᱜ ᱡᱟᱹᱥᱛᱤ ᱥᱤᱛᱩᱝ ᱠᱟᱱ ᱛᱟᱦᱮᱱᱟ, ᱠᱤ ᱦᱟᱱᱛᱮ ᱨᱮᱦᱚᱸ ᱵᱟᱹᱧ ᱫᱩᱲᱩᱵ ᱞᱮᱱᱟ, ᱱᱚᱰᱮ ᱜᱮ ᱚᱛ ᱨᱮᱜᱮᱧ ᱫᱩᱲᱩᱵ ᱮᱱᱟ᱾ ᱟᱨ ᱴᱨᱮᱱ ᱫᱚ ᱟᱨ ᱟᱫᱷᱟ ᱜᱷᱚᱱᱴᱟ ᱜᱟᱱ ᱢᱮᱱᱟᱜᱼᱟ ᱴᱟᱭᱤᱢ ᱚᱱᱟ ᱦᱤᱡᱩᱜ ᱞᱟᱹᱜᱤᱫ ᱛᱮᱫᱚ᱾ ᱟᱨ ᱟᱰᱰᱟ ᱦᱩᱭ ᱠᱟᱱᱟ ᱱᱚᱰᱮ᱾ ᱤᱧᱟᱹᱜ ᱠᱟᱴᱟ ᱯᱮ ᱧᱮᱞ ᱮᱫᱟ, ᱛᱮᱦᱮᱧ ᱫᱚ ᱠᱟᱹᱡ ᱯᱷᱩᱞᱟᱹᱣ ᱧᱚᱜ ᱮᱱᱟ ᱛᱟᱲᱟᱢ ᱛᱟᱲᱟᱢ᱾ ᱛᱚ ᱚᱲᱟᱜ ᱥᱮᱴᱮᱨ ᱦᱩᱭᱱᱟ 8 ᱵᱟᱡᱮ ᱥᱮᱱ, ᱟᱨ ᱱᱤᱛᱚᱜ ᱡᱟᱥᱴ ᱯᱷᱨᱮᱥ ᱵᱟᱲᱟ ᱦᱩᱭᱱᱟ, ᱵᱮᱥ ᱪᱮᱦᱨᱟ ᱛᱩᱯᱩ ᱯᱷᱟᱨᱪᱟ ᱦᱩᱭᱱᱟ᱾ ᱟᱨ ᱪᱮᱫ ᱦᱚᱸ ᱵᱟᱝᱜᱮ, ᱦᱟᱞᱠᱟ ᱠᱟᱴᱟ ᱦᱟᱹᱥᱩ ᱠᱟᱱᱟ, ᱪᱤᱠᱟᱹᱛᱮ ᱟᱹᱰᱤ ᱫᱤᱱ ᱯᱚᱨᱮ ᱛᱟᱲᱟᱢ ᱵᱟᱲᱟ ᱦᱩᱭᱩᱜ ᱠᱟᱱᱟ ᱥᱮ, ᱚᱱᱮ ᱚᱱᱟ ᱠᱷᱟᱹᱛᱤᱨ ᱚᱱᱟ ᱵᱟᱱᱟᱨ ᱠᱟᱴᱟ ᱯᱷᱩᱞᱟᱹᱣ ᱠᱟᱱᱟ᱾ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱵᱚᱱ ᱠᱩᱥᱤᱭᱟᱜ ᱠᱷᱟᱱ ᱫᱚ ᱞᱟᱭᱤᱠ ᱠᱟᱜ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱵᱟᱫ ᱵᱟᱹᱠᱤ ᱡᱷᱚᱛᱚ ᱱᱟᱯᱟᱭ ᱜᱮᱭᱟ᱾ ᱴᱷᱤᱠ ᱜᱮᱭᱟ, ᱛᱚ ᱯᱷᱤᱨ ᱥᱟᱹᱜᱩᱱ ᱧᱤᱫᱟᱹ ᱥᱟᱱᱟᱢ ᱠᱚᱜᱮ, ᱵᱟᱭ ᱵᱟᱭ᱾ ᱱᱤᱛᱚᱜ ᱴᱟᱭᱤᱢ 2 ᱵᱟᱡᱟᱜ ᱠᱟᱱᱟ᱾ ᱟᱹᱰᱤ ᱦᱚᱲ ᱯᱮ ᱞᱟᱹᱭᱟ ᱠᱤ ᱟᱢ ᱛᱤᱱᱟᱹᱜ ᱢᱮᱦᱱᱚᱛᱟ? ᱤᱧ ᱡᱟᱦᱟᱸ ᱛᱤᱥ ᱫᱚ ᱱᱩᱱᱟᱹᱜ ᱤᱧ ᱢᱮᱦᱱᱚᱛᱟ ᱥᱮ, ᱱᱤᱛᱚᱜ ᱴᱟᱭᱤᱢ ᱤᱧ ᱫᱮᱠᱷᱟᱣ ᱯᱮᱭᱟ ᱛᱤᱱᱟᱹᱜ ᱵᱟᱡᱟᱜ ᱠᱟᱱᱟ᱾ ᱵᱮᱥ ᱪᱮᱦᱨᱟ ᱯᱟᱞᱮ ᱵᱟᱝ ᱧᱮᱞᱚᱜ ᱠᱟᱱᱟ᱾ ᱱᱤᱛᱚᱜ ᱴᱟᱭᱤᱢ 2 ᱵᱟᱡᱟᱜ ᱠᱟᱱᱟ ᱟᱨ ᱱᱤᱛᱚᱜ ᱜᱮ ᱡᱟᱥᱴ ᱮᱰᱤᱴᱤᱝ ᱠᱚᱢᱯᱞᱤᱴ ᱠᱟᱱᱟ 2 ᱵᱟᱡᱮ, ᱟᱨ 11:30 ᱵᱟᱡᱮ ᱠᱷᱚᱱᱤᱧ ᱮᱰᱤᱴᱤᱝ ᱮᱫ ᱛᱟᱦᱮᱱᱟ 2 ᱵᱟᱡᱮ ᱫᱷᱟᱹᱨᱤᱡ᱾ ᱱᱤᱛᱚᱜ ᱱᱚᱣᱟ ᱟᱯᱞᱳᱰ ᱤᱧ ᱟᱯᱞᱳᱰᱟ, ᱩᱯᱚᱨ ᱥᱮ ᱛᱷᱟᱢᱵᱱᱮᱞ ᱣᱟᱜᱮᱨᱟ ᱠᱚ ᱵᱮᱱᱟᱣ ᱦᱩᱭᱩᱜᱼᱟ᱾ ᱴᱷᱤᱠ ᱜᱮᱭᱟ, ᱟᱯᱮ ᱥᱮ ᱱᱩᱱᱟᱹᱜ ᱡᱟᱦᱟᱸ ᱛᱤᱥ ᱢᱮᱦᱱᱚᱛᱟᱹᱧ ᱤᱧ, ᱟᱨ ᱟᱯᱮ ᱵᱷᱤᱰᱤᱭᱳ ᱵᱟᱯᱮ ᱞᱟᱭᱤᱠᱟ, ᱤᱧ ᱚᱱᱟ ᱴᱷᱤᱠ ᱵᱟᱹᱧ ᱴᱷᱤᱠᱟᱹᱭᱟ ᱵᱷᱟᱹᱭ᱾ ᱥᱟᱵᱥᱠᱨᱟᱭᱤᱵ ᱯᱮ ᱟᱨ ᱞᱟᱭᱤᱠ ᱠᱟᱜ ᱯᱮ ᱪᱮᱱᱮᱞ ᱠᱚ᱾ ᱡᱟᱥᱴ ᱱᱤᱛᱚᱜ ᱜᱮ ᱦᱩᱭᱱᱟ, ᱴᱟᱭᱤᱢ ᱵᱮᱥ ᱪᱮᱦᱨᱟ ᱵᱟᱝ ᱧᱮᱞ ᱞᱮᱱᱟ ᱥᱮ, ᱤᱧ ᱫᱮᱠᱷᱟᱣ ᱟᱯᱮ ᱠᱟᱹᱱᱟᱹᱧ ᱵᱮᱥ ᱪᱮᱦᱨᱟ᱾ ᱴᱟᱭᱤᱢ, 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 ᱴᱟᱭᱤᱢ 2:16 ᱦᱩᱭᱩᱜ ᱠᱟᱱᱟ, ᱧᱮᱞᱮᱫ ᱯᱮᱭᱟ ᱥᱮ? 2:16 ᱦᱩᱭᱩᱜ ᱠᱟᱱᱟ, 5 ᱛᱟᱹᱨᱤᱠᱷ ᱨᱮᱭᱟᱜ ᱠᱟᱛᱷᱟ ᱠᱟᱱᱟ, ᱡᱚ ᱠᱤ ᱤᱧ ᱪᱟᱞᱟᱣ ᱞᱮᱱ 4 ᱛᱟᱹᱨᱤᱠᱷ᱾ ᱵᱟᱥ᱾ ᱛᱚ ᱡᱟᱦᱟᱸ ᱛᱤᱥ ᱟᱯᱮ ᱦᱚᱸ ᱱᱚᱝᱠᱟ ᱜᱮ ᱢᱮᱦᱱᱚᱛ ᱯᱮ, ᱢᱚᱱᱮ ᱯᱮ ᱠᱤ ᱵᱷᱤᱰᱤᱭᱳ ᱨᱮᱜᱩᱞᱟᱨ ᱤᱧ ᱟᱯᱞᱳᱰ ᱢᱟ, ᱟᱨ ᱵᱟᱥ ᱤᱱᱟᱹ ᱠᱟᱛᱷᱟ ᱜᱮ, ᱤᱱᱠᱟᱹ ᱜᱮ ᱢᱮᱦᱱᱚᱛ ᱯᱮ ᱟᱯᱮ ᱦᱚᱸ ᱵᱮᱸᱜᱮᱫ ᱟᱛᱮ, ᱵᱟᱥ ᱤᱱᱟᱹ ᱠᱟᱛᱷᱟ ᱜᱮ᱾ ᱤᱧᱟᱹᱜ ᱟᱹᱰᱤ ᱠᱤᱪᱷᱩ ᱠᱟᱹᱢᱤ ᱢᱮᱱᱟᱜᱼᱟ, ᱟᱨ ᱛᱷᱟᱢᱵᱱᱮᱞ ᱣᱟᱜᱮᱨᱟ, ᱟᱯᱞᱳᱰ ᱣᱟᱜᱮᱨᱟ, ᱢᱮ ᱵᱤ ᱱᱮᱠᱥᱴ ᱵᱷᱤᱰᱤᱭᱳ ᱮᱰᱤᱴ ᱫᱟᱲᱮᱭᱟᱜᱼᱟ᱾ ᱴᱷᱤᱠ ᱜᱮᱭᱟ, ᱛᱚᱵᱮ ᱱᱟ, ᱵᱟᱭ ᱵᱟᱭ᱾